ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱛᱚ ᱛᱮᱦᱮᱧ ᱫᱚ ᱠᱟᱱᱟ ᱥᱟᱠᱨᱟᱛ᱾ ᱥᱟᱠᱨᱟᱛ ᱢᱚᱛᱞᱚᱵ ᱛᱮᱦᱮᱧ ᱫᱚᱠᱚ ᱢᱮᱛᱟᱜ ᱠᱟᱱᱟ ᱠᱚ ᱢᱚᱠᱚᱨ ᱰᱩᱵ ᱟᱞᱮ ᱥᱮᱱ ᱫᱚ᱾ ᱛᱚ ᱟᱯᱮ ᱥᱮᱱ ᱪᱮᱫ ᱠᱚ ᱢᱮᱛᱟᱜᱼᱟ ᱤᱧ ᱫᱚ ᱵᱟᱹᱧ ᱵᱟᱲᱟᱭᱟ᱾ ᱡᱟᱠ ᱜᱮ, ᱱᱤᱛᱚᱜ ᱵᱟᱡᱟᱜ ᱠᱟᱱᱟ ᱯᱨᱟᱭ 7ᱴᱟ ᱞᱮᱠᱟ᱾ ᱛᱚ ᱯᱚᱴᱚ ᱠᱚ ᱪᱟᱵᱟ ᱦᱩᱭ ᱠᱟᱱᱟ, ᱱᱤᱨᱜᱷᱟᱛ ᱤᱧ ᱥᱩᱠᱨᱤᱭᱟ ᱦᱟᱸᱜ᱾ ᱛᱚ ᱥᱮᱢᱯᱩ ᱠᱤᱨᱤᱧ ᱤᱧ ᱪᱟᱞᱟᱜ ᱠᱟᱱᱟ, ᱥᱮᱢᱯᱩ ᱵᱟᱹᱱᱩᱜᱼᱟ᱾ ᱛᱚ ᱪᱮᱫ ᱩᱱᱟᱹᱜ ᱩᱭᱩ ᱯᱚᱴᱚᱢ ᱠᱟᱛᱮ ᱛᱩᱯᱩᱱ ᱮᱠᱫᱚᱢ, ᱦᱮᱸ᱾ ᱤᱧ ᱛᱩᱯᱩ ᱦᱮᱡ ᱮᱱᱟᱹᱧ ᱮᱱᱟᱱ ᱨᱮ᱾ ᱛᱮᱦᱮᱧᱟᱜ ᱚᱭᱮᱫᱟᱨ ᱧᱮᱞ ᱯᱮ, ᱵᱮᱲᱟ ᱨᱟᱠᱟᱵ ᱟᱠᱟᱱᱟ, ᱢᱮᱱᱠᱷᱟᱱ ᱥᱤᱛᱩᱝ ᱫᱚ ᱵᱟᱭ ᱥᱤᱛᱩᱝ ᱠᱟᱫᱟ, ᱢᱟᱱᱮ ᱯᱩᱨᱟᱹ ᱮᱠᱫᱚᱢ ᱠᱩᱣᱟᱥᱟ ᱵᱷᱚᱨᱛᱤ᱾ ᱫᱮᱥᱮ ᱥᱮᱢᱯᱩ ᱟᱹᱜᱩᱧ ᱢᱮ᱾ ᱪᱮᱫ ᱥᱮᱢᱯᱩ ᱠᱚ ᱢᱮᱱᱟᱜᱼᱟ? ᱚᱱᱮ ᱚᱱᱟᱴᱟᱜ, ᱚᱱᱮ ᱠᱞᱤᱱᱤᱠ ᱯᱞᱟᱥ᱾ ᱢᱚᱬᱮ ᱜᱚᱴᱮᱱ ᱜᱟᱱ ᱫᱮᱱ᱾ ᱦᱳᱭ, ᱦᱳᱭ᱾ ᱱᱚᱣᱟᱴᱟᱜ ᱫᱚ ᱵᱟᱝ? ᱱᱚᱣᱟ ᱫᱷᱟᱨᱮ ᱨᱮᱱᱟᱜ, ᱱᱚᱣᱟ ᱫᱷᱟᱨᱮ ᱨᱮᱱᱟᱜ ᱫᱮᱱ᱾ ᱚᱱᱟ ᱞᱮᱸᱜᱟ ᱛᱤ ᱛᱮ ᱡᱟᱦᱟᱸᱢ ᱥᱟᱵ ᱠᱟᱫᱟ, ᱦᱮᱸ, ᱦᱮᱸ᱾ ᱦᱮᱸ, ᱱᱚᱣᱟ ᱜᱮ᱾ ᱢᱚᱬᱮ ᱜᱚᱴᱮᱱ ᱫᱮᱱ᱾ ᱛᱟᱯᱚᱨᱮ ᱯᱤᱴᱷᱟᱹ ᱦᱩᱭᱱᱟ ᱥᱮ ᱟᱹᱣᱨᱤ? ᱦᱮᱸ, ᱡᱚᱢ ᱠᱮᱜ ᱟᱹᱧ᱾ ᱦᱮᱸ? ᱦᱮᱸ ᱪᱚ᱾ ᱥᱚᱛᱛᱤ ᱥᱚᱛᱛᱤ ᱜᱮ᱾ ᱯᱤᱴᱷᱟᱹ ᱠᱟᱛᱮ ᱜᱮ ᱡᱚᱢ ᱦᱩᱭᱱᱟ᱾ ᱟᱢ ᱜᱮ ᱟᱹᱣᱨᱤᱢ ᱡᱚᱢᱟ ᱮᱠᱷᱚᱱᱳ, ᱵᱟᱝ? ᱟᱹᱜᱩ ᱤᱧ ᱢᱟ ᱱᱚᱰᱮ ᱛᱷᱚᱯ ᱛᱷᱚᱯᱚ ᱦᱮᱱᱟᱹᱧ᱾ ᱦᱟᱯᱮ ᱛᱟᱦᱞᱮ ᱤᱧ ᱛᱟᱦᱞᱮ ᱟᱹᱜᱩ ᱦᱚᱴᱚ ᱟᱢᱟᱹᱧ ᱦᱟᱸᱜ ᱢᱟ᱾ ᱵᱟᱠᱷᱟᱡ ᱫᱚ ᱚᱱᱟ ᱢᱟ ᱟᱨᱚ ᱵᱷᱟᱜᱮ ᱠᱚᱜ᱾ ᱴᱷᱤᱠ ᱜᱮᱭᱟ᱾ ᱴᱟᱴᱟ᱾ চো, চো, রেডি হয়ে চো, তাড়াতাড়ি যাবো। তো কি হলো? আমাকে দেখে বোঝা যাচ্ছে যে আমি সিনাই নাই? কত সুন্দর লাগছে। ᱛᱚ ᱪᱚᱞᱚ, ᱥᱮᱢᱯᱩ ᱠᱤᱨᱤᱧ ᱦᱩᱭ, ᱱᱤᱛᱚᱜ ᱫᱚ ᱛᱟᱲᱟᱛᱟᱲᱤ ᱚᱲᱟᱜ ᱪᱟᱞᱟᱜ ᱦᱩᱭᱩᱜᱼᱟ ᱟᱨ ᱛᱩᱯᱩᱱ ᱪᱟᱞᱟᱜ ᱦᱩᱭᱩᱜᱼᱟ᱾ ᱜᱟᱹᱰᱭᱟᱹ ᱨᱮ ᱵᱟᱭ ᱛᱩᱯᱩᱱ ᱞᱟᱹᱜᱤᱫ, ᱠᱚᱞ ᱨᱮ ᱛᱩᱯᱩᱱ ᱞᱟᱹᱜᱤᱫ᱾ ᱱᱩᱭ ᱦᱚᱸᱭ ᱥᱩᱠᱨᱤᱜᱼᱟ᱾ ᱦᱮᱸ ᱜᱚ, ᱥᱩᱠᱨᱤᱜ ᱟᱢ? ᱴᱩᱰᱩ ᱵᱟᱭ ᱧᱟᱢ? ᱦᱚᱸ, ᱤᱭᱟᱹ, ᱚᱨ ᱵᱮᱨᱮᱫ ᱠᱟᱛᱮᱧ ᱤᱫᱤᱭᱮ ᱠᱟᱱᱟ᱾ ᱪᱮᱫ ᱠᱟᱱᱟ? ᱵᱟᱱᱟᱨ ᱵᱚᱭᱦᱟ ᱜᱮ ᱥᱚᱢᱟᱱ ᱠᱟᱱᱟ ᱠᱤᱱ ᱞᱟᱹᱭ ᱵᱟᱝ? ᱯᱷᱟᱭᱱᱟᱞᱤ ᱛᱩᱯᱩᱱ ᱪᱟᱞᱟᱣ ᱦᱩᱭᱩᱜ ᱠᱟᱱᱟ᱾ ᱫᱚᱢᱮ ᱮᱠᱴᱟ ᱜᱟᱹᱰᱭᱟᱹ ᱨᱮᱱᱟᱜ ᱫᱟᱜ ᱵᱟᱝ ᱵᱷᱟᱜᱮᱭᱟ, ᱟᱫᱚ ᱛᱮᱦᱮᱧ ᱫᱚᱠᱚ ᱞᱟᱹᱭ ᱟᱠᱚ ᱜᱟᱹᱰᱭᱟᱹ ᱨᱮᱜᱮ ᱠᱚ ᱛᱩᱯᱩᱱᱟ᱾ ᱟᱨ ᱱᱚᱜᱼᱚᱭ ᱛᱚᱨᱟ ᱞᱟᱦᱟ ᱥᱮᱫ ᱨᱮ ᱢᱤᱫᱴᱟᱝ ᱥᱩᱠᱨᱤ ᱢᱮᱱᱟᱭᱟ, ᱩᱱᱤ ᱫᱟᱹᱲᱟᱜ ᱠᱟᱱᱟᱭ᱾ ᱮᱠᱫᱚᱢ ᱵᱚᱲᱚ ᱥᱩᱠᱨᱤ᱾ ᱤᱧ ᱫᱚ ᱛᱚᱵᱩᱧ ᱵᱨᱟᱥ ᱟᱠᱟᱱᱟ, ᱩᱱᱤ ᱢᱟ ᱵᱨᱟᱥ ᱵᱟᱭ ᱵᱨᱟᱥ ᱟᱠᱟᱱᱟ᱾ ᱮᱠᱫᱚᱢ ᱫᱮᱥᱤ ᱥᱩᱠᱨᱤ᱾ ᱚᱸᱰᱮ ᱤᱭᱟᱹ ᱠᱚ ᱡᱩᱛ ᱞᱮᱫᱟ ᱠᱚ, ᱠᱩᱢᱵᱟᱹ ᱠᱚ ᱡᱩᱛ ᱞᱮᱫᱟ, ᱠᱤᱱᱛᱩ ᱜᱤᱫᱽᱨᱟᱹ ᱛᱚ ᱩᱱᱟᱹᱜ ᱛᱤᱱᱟᱹᱜ ᱵᱷᱳᱨ ᱨᱮ ᱪᱟᱞᱟᱣ ᱠᱟᱛᱮ ᱠᱚ ᱛᱩᱯᱩ ᱠᱟᱱᱟ, ᱱᱤᱛᱚᱜ ᱤᱲᱤᱡ ᱪᱟᱵᱟ ᱟᱠᱟᱱ ᱛᱟᱦᱮᱸᱫ᱾ ᱠᱩᱴᱩ ᱛᱟᱞᱮ ᱟᱞᱮ ᱞᱤᱧ ᱡᱩᱞ ᱠᱮᱫᱟ᱾ ᱠᱩᱴᱩ ᱛᱟᱹᱞᱤᱧ ᱫᱚ ᱵᱟᱝ, ᱤᱧ ᱜᱤᱧ ᱡᱩᱞ ᱠᱮᱫᱟ ᱟᱨᱠᱤ᱾ ᱦᱮᱸ, ᱱᱟᱥᱮ ᱦᱟᱸᱜ ᱥᱟᱦᱟᱱ ᱵᱟᱝ ᱛᱮ ᱪᱤᱠᱟᱹᱛᱮᱢ ᱡᱩᱞ ᱠᱮᱭᱟ? ᱟᱨ ᱥᱟᱦᱟᱱ ᱮᱨᱟ, ᱠᱟᱠᱩ ᱫᱚ ᱦᱟᱹᱱᱤ ᱠᱩᱢᱵᱽᱲᱩ ᱟᱹᱜᱩᱭᱮᱫᱟᱭ ᱥᱟᱦᱟᱱ᱾ ᱭᱟ, ᱥᱟᱦᱟᱱ ᱠᱩᱢᱵᱽᱲᱩ᱾ ᱱᱚᱰᱮ ᱡᱩᱫᱤ ᱯᱨᱮᱜᱱᱮᱱᱴ ᱢᱮᱱᱟᱜ ᱯᱮᱭᱟ, ᱠᱟᱹᱴᱤᱡ ᱵᱟᱨ ᱠᱟᱛᱷᱟ ᱞᱟᱹᱭ ᱯᱮ᱾ ᱟᱵᱚ ᱫᱚ ᱚᱠᱚᱭ? ᱦᱟᱱᱮ ᱠᱷᱚᱵᱚᱨ ᱟᱹᱜᱩ ᱠᱮᱫᱟ᱾ ᱯᱤᱥᱤ, ᱟᱯᱮᱭᱟᱜ? ᱯᱤᱥᱤ? ᱵᱟᱝ ᱠᱟᱱᱟ, ᱤᱭᱟᱹ ᱛᱟᱠᱚ ᱠᱟᱱᱟ᱾ ᱵᱟᱹᱵᱩ, ᱟᱢ ᱫᱚ ᱢᱟᱹᱥᱩᱠᱩᱨᱤᱜᱼᱟ᱾ ᱥᱮᱸᱜᱮᱞ ᱡᱩᱞ ᱪᱟᱵᱟᱜᱼᱟ᱾ ᱛᱟᱲᱟᱛᱟᱲᱤ ᱛᱩᱯᱩᱱ ᱦᱩᱭᱩᱜᱼᱟ᱾ ᱥᱮᱸᱜᱮᱞ ᱡᱩᱞᱩᱜ ᱠᱟᱱᱟ ᱚᱱᱮ ᱚᱸᱰᱮ᱾ ᱟᱞᱮᱭᱟᱜ ᱞᱚᱴᱟ ᱢᱟ ᱵᱚᱞᱚᱭᱮᱱᱟ᱾ ᱟᱞᱮ ᱢᱟᱨᱟᱜ ᱛᱟᱠᱚᱣᱟᱜ ᱞᱚᱴᱟ ᱵᱚᱞᱚ ᱠᱟᱱᱟ᱾ ᱵᱟᱹᱵᱩ ᱪᱮᱫᱠᱟ ᱪᱚᱭ ᱫᱚᱦᱚ ᱞᱮᱫᱟ᱾ ᱫᱩ ᱴᱩᱞᱩ ᱫᱚ ᱫᱚᱱ ᱢᱮ, ᱫᱚᱱ ᱢᱮ ᱛᱟᱲᱟᱛᱟᱲᱤ᱾ ᱡᱟᱢᱟ ᱦᱚᱨᱚᱜ ᱠᱟᱛᱮ ᱫᱚᱱ ᱢᱮ, ᱡᱟᱢᱟ ᱦᱚᱨᱚᱜ ᱠᱟᱛᱮ, ᱡᱟᱢᱟ ᱦᱚᱨᱚᱜ ᱠᱟᱛᱮ᱾ ᱡᱟᱢᱟ ᱫᱚ ᱵᱩᱡᱷᱤ ᱵᱟᱝ ᱛᱩᱫᱩᱜ ᱛᱤᱧᱟᱹ᱾ ᱫᱮᱞᱟ, ᱫᱮᱞᱟ᱾ ᱮ ᱠᱚᱴᱞᱚ᱾ ᱦᱟᱱᱮ ᱛᱚᱨᱟ᱾ ᱯᱷᱟᱭᱱᱟᱞᱤ᱾ ᱨᱟᱠᱟᱵ ᱢᱮ ᱟᱫᱚ᱾ ᱡᱚᱛᱚ ᱞᱮ ᱛᱩᱯᱩ ᱦᱮᱡ ᱠᱟᱱᱟ ᱟᱨ ᱮᱠᱷᱚᱱ ᱚᱵᱫᱤ ᱯᱤᱴᱷᱟᱹ ᱟᱹᱣᱨᱤ ᱨᱮᱰᱤᱜᱼᱟ᱾ ᱢᱟᱱᱮ ᱪᱮᱫᱠᱟ ᱵᱷᱟᱵᱮ ᱟᱞᱮ ᱠᱚ ᱫᱷᱳᱠᱟ ᱠᱚ ᱮᱢ ᱠᱟᱜ ᱞᱮ, ᱢᱮᱛᱟᱜ ᱞᱮ ᱠᱚ ᱛᱩᱯᱩ ᱠᱟᱛᱮ ᱦᱮᱡ ᱠᱟᱱ ᱥᱮ ᱯᱤᱴᱷᱟᱹ ᱯᱮ ᱧᱟᱢᱟ, ᱟᱨ ᱮᱠᱷᱚᱱᱳ ᱯᱤᱴᱷᱟᱹ ᱵᱟᱠᱚ ᱤᱥᱤᱱ ᱠᱟᱫᱟ᱾ ᱦᱚᱸ ᱧᱮᱞ ᱯᱮ, ᱮᱠᱷᱚᱱ ᱤᱧ ᱦᱚᱯᱚᱱ ᱴᱟ ᱢᱟᱛᱚ ᱪᱮᱫ ᱠᱚᱪᱚᱭ ᱤᱭᱟᱹ ᱵᱟᱲᱟᱭᱮᱫ ᱜᱮᱭᱟ, ᱚᱱᱟ ᱠᱚᱴᱮᱡ ᱵᱟᱲᱟᱭᱮᱫ ᱜᱮᱭᱟᱭ᱾ ᱛᱤ ᱨᱮᱪᱚᱝ ᱟᱫᱚ ᱦᱩᱭᱩᱜ᱾ ᱚᱲᱟᱜ ᱛᱤᱨᱮᱢ ᱯᱤᱴᱷᱟᱹ ᱥᱟᱹᱛᱟ? ᱱᱤᱛᱚᱜ ᱜᱮ, ᱦᱮᱸ᱾ ᱪᱮᱫ ᱜᱳ? ᱤᱭᱟᱹ, ᱚᱱᱟ ᱥᱤᱥᱟᱹ ᱨᱮ ᱢᱮᱱᱟᱜᱼᱟ᱾ ᱱᱚᱰᱮ ᱧᱮᱞ ᱯᱮ ᱯᱷᱩᱨᱜᱟᱹᱞ ᱵᱟᱹᱵᱩ, ᱪᱮᱫᱠᱟ ᱨᱟᱵᱟᱝ ᱠᱟᱫᱮᱭᱟ ᱵᱮᱪᱟᱨᱟ᱾ ᱟᱨ ᱤᱧ ᱜᱚᱜᱚᱣᱟᱜ ᱛᱟᱭᱚᱢ ᱨᱮ ᱛᱤᱸᱜᱩ ᱠᱟᱱᱟᱭ ᱯᱤᱴᱷᱟᱹ ᱠᱷᱚᱭ ᱦᱚᱛᱮᱡ ᱛᱮ᱾ ᱯᱤᱴᱷᱟᱹ ᱠᱷᱚᱭ ᱦᱚᱛᱮᱡ ᱛᱮ᱾ ᱪᱚ, ᱪᱚ, ᱪᱚ᱾ ᱢᱚᱱᱮ ᱯᱩᱜ ᱢᱟᱱᱮᱭᱟ᱾ ᱧᱮᱞᱮ ᱯᱮ, ᱢᱮᱢ ᱡᱤ ᱮᱠᱷᱚᱱᱳ ᱡᱟᱹᱯᱤᱫ ᱠᱟᱜ ᱜᱮᱭᱟᱭ᱾ Hello ma'am, good morning. ᱠᱭᱟ ᱵᱟᱛ ᱦᱮ? ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱵᱮᱨᱮᱫ ᱢᱮ᱾ ᱟᱞᱚ ᱥᱮ, ᱵᱷᱟᱜᱮ ᱵᱟᱹᱧ ᱵᱩᱡᱽ ᱫᱟ᱾ ᱪᱮᱫ ᱠᱟᱢ ᱵᱩᱡᱽ ᱫᱟ? ᱫᱩᱨᱵᱚᱞᱚᱛᱚᱢᱚ ᱦᱚᱲ᱾ ᱛᱮᱦᱮᱧ ᱫᱚᱠᱚ ᱛᱩᱯᱩᱱᱟᱠᱚ ᱥᱮᱛᱟᱜ ᱨᱮ, ᱵᱩᱡᱽ? ᱥᱩᱠᱨᱤ ᱟᱢ᱾ ᱟᱯᱮ ᱞᱮᱠᱟ ᱫᱚ ᱵᱟᱹᱧ ᱤᱡ ᱡᱚᱝ ᱠᱟᱱᱟ ᱛᱚ᱾ ᱦᱮᱸ, ᱟᱢ ᱜᱮᱢ ᱤᱡ ᱡᱚᱝ ᱠᱟᱱᱟ᱾ ᱱᱚᱜᱼᱚᱭ ᱱᱚᱰᱮ ᱯᱤᱴᱷᱟᱹ ᱨᱮᱱᱟᱜ ᱯᱨᱚᱥᱛᱩᱛᱤ ᱪᱟᱞᱟᱜ ᱠᱟᱱᱟ, ᱦᱚᱯᱚᱱ ᱴᱟ ᱛᱷᱟᱹᱨᱤ ᱟᱹᱜᱩ ᱠᱮᱫᱟ ᱡᱚᱢ ᱞᱟᱹᱜᱤᱫ᱾ ᱟᱨ ᱱᱚᱣᱟ ᱫᱷᱟᱨᱮ ᱫᱚ ᱧᱮᱞ ᱯᱮ, ᱦᱚᱞᱟᱱᱟᱜ ᱯᱤᱴᱷᱟᱹ ᱨᱟᱯᱟᱜ ᱪᱟᱞᱟᱜ ᱠᱟᱱᱟ ᱡᱚᱢ ᱞᱟᱹᱜᱤᱫ᱾ ᱟᱨ ᱠᱩᱴᱞᱩ ᱧᱮᱞ ᱯᱮ, ᱩᱵ ᱛᱤᱱᱟᱹᱜ ᱵᱟᱹᱱᱩᱜ ᱛᱟᱭᱟ, ᱩᱱᱟᱹᱜ ᱢᱟᱨᱟᱝ ᱴᱟᱣᱟᱞ ᱛᱮ, ᱩᱱᱟᱹᱜ ᱢᱟᱨᱟᱝ ᱮ ᱥᱩᱴ ᱠᱟᱱᱟ, ᱩᱵ ᱛᱤᱱᱟᱹᱜ ᱜᱟᱱ ᱵᱟᱹᱱᱩᱜ ᱛᱟᱭᱟ᱾ ᱠᱩᱴᱞᱩ ᱫᱚ ᱟᱹᱰᱤ ᱨᱮ ᱡᱚᱵᱮ ᱠᱟᱱ ᱛᱟᱦᱮᱸ, ᱨᱟᱵᱟᱝ ᱨᱮᱱᱟᱜ ᱠᱟᱛᱷᱟ ᱜᱮ᱾ ᱵᱟᱹᱵᱩ, ᱵᱟᱨ ᱠᱟᱛᱷᱟ ᱞᱟᱹᱭ ᱢᱮ, ᱛᱮᱦᱮᱧ ᱫᱚ ᱟᱞᱮ ᱫᱚᱞᱮ ᱢᱚᱠᱚᱨᱚᱜ ᱠᱟᱱᱟ᱾ ᱛᱩᱯᱩ ᱦᱚᱪᱚ ᱠᱟᱹᱫᱤᱧ ᱠᱚ ᱯᱤᱴᱷᱟᱹ ᱡᱚᱢ ᱦᱚᱛᱮᱡ ᱛᱮ, ᱚᱱᱟ ᱞᱟᱹᱭ ᱢᱮ᱾ ᱞᱟᱹᱭ ᱢᱮ, ᱥᱮᱛᱟᱜ ᱨᱮᱠᱚ ᱛᱩᱯᱩ ᱦᱚᱪᱚ ᱠᱟᱹᱫᱤᱧᱟ᱾ ᱥᱮᱛᱟᱜ ᱨᱮᱜᱮ ᱠᱚ ᱛᱩᱯᱩ ᱦᱚᱪᱚ ᱠᱟᱹᱫᱤᱧ ᱡᱚᱢᱟ᱾ ᱱᱤᱛᱚᱜ ᱫᱚᱧ ᱡᱚᱢᱟ᱾ ᱡᱚᱢ ᱡᱚᱢ ᱛᱮ ᱨᱮᱸᱜᱮᱡ ᱠᱟᱜ ᱢᱮᱭᱟ? ᱟᱡ ᱫᱚ ᱵᱟᱭ ᱵᱚᱸᱜᱟᱭᱟ᱾ ᱟᱨ ᱱᱩᱭ ᱧᱮᱞᱮ ᱯᱮ, ᱱᱚᱰᱮ ᱤᱭᱟᱹ ᱧᱮᱞᱮ ᱯᱮ, ᱱᱩᱭ ᱫᱚ ᱯᱩᱴᱨᱤ ᱠᱟᱱᱟᱭ, ᱢᱤᱱᱩ ᱫᱚ ᱵᱟᱝ ᱠᱟᱱᱟᱭ᱾ ᱱᱩᱭ ᱫᱚ ᱛᱤᱱᱟᱹᱜ ᱛᱮᱜᱮ ᱛᱮᱜᱮ ᱫᱷᱩᱨᱟᱹᱣ ᱠᱟᱱᱟᱭ ᱮᱠᱫᱚᱢ᱾ ᱟᱹᱰᱤ ᱦᱟᱵᱞᱤ ᱜᱮᱭᱟᱭ ᱠᱤᱱᱛᱩ ᱱᱩᱭ, ᱞᱟᱹᱭ ᱢᱮ᱾ ᱢᱤᱱᱩ ᱫᱚ ᱚᱠᱟᱭᱮᱱᱟᱭ ᱜᱚ? ᱱᱩᱭ ᱫᱚ ᱢᱤᱱᱩ ᱫᱚ ᱡᱚᱢ ᱤᱭᱟᱹ ᱫᱚ ᱵᱟᱭ ᱡᱚᱢᱟ᱾ ᱢᱚᱡᱽ ᱛᱮ ᱡᱚᱢ ᱠᱟᱛᱮ ᱯᱩᱨᱠᱩᱞ ᱧᱮᱞ ᱠᱚ ᱪᱟᱞᱟᱣ ᱫᱟᱲᱮᱭᱟᱛᱤᱧᱟ᱾ ᱵᱟᱠᱷᱟᱡ ᱫᱚ ᱯᱤᱠᱱᱤᱠ ᱨᱮ ᱞᱮᱠᱟ ᱵᱟᱝ, ᱯᱩᱡᱟᱹ ᱢᱟᱲᱟᱝ ᱛᱮᱜᱮ ᱡᱚᱛᱚ ᱦᱤᱨᱤᱡ ᱪᱟᱵᱟ᱾ ᱪᱮᱫ ᱞᱮᱠᱟᱢ ᱵᱩᱡᱽ ᱠᱮᱫᱟ? ᱚᱱᱮ ᱱᱚᱝᱠᱟ ᱪᱟᱨᱟᱡ ᱪᱩᱨᱩᱡ ᱞᱮᱱ ᱠᱷᱟᱡ ᱜᱮᱛᱚ ᱡᱟᱞᱟ ᱜᱮᱢ ᱵᱩᱡᱟ᱾ ᱟᱨᱚᱢ ᱤᱭᱟᱹ ᱠᱷᱟᱡ, ᱰᱷᱮᱨ ᱞᱮᱠᱷᱟᱡ ᱟᱨᱚ ᱵᱮᱥᱤ ᱤᱭᱟᱹᱜ᱾ ᱵᱟᱝ ᱯᱷᱩᱞᱟᱹᱜ ᱠᱟᱱᱟ, ᱵᱟᱝ ᱯᱷᱩᱞᱟᱹᱜ ᱠᱟᱱᱟ ᱥᱮ? ᱢᱟᱱᱮ ᱡᱚᱢ ᱜᱚᱲᱚᱣᱟᱹᱧ ᱢᱮ᱾ ᱡᱚᱢ ᱜᱚᱲᱚᱣᱟᱭ ᱢᱮᱥᱮ ᱱᱟ᱾ ᱪᱮᱫ ᱞᱮᱠᱟ ᱯᱮ ᱪᱤᱠᱟᱹ ᱵᱟᱲᱟᱭᱮᱫᱟ, ᱞᱟᱹᱭ ᱵᱟᱲᱟᱭ ᱢᱮ᱾ ᱵᱟᱹᱵᱩ ᱱᱤᱛᱚᱜ ᱦᱚᱲ ᱵᱟᱭ ᱧᱟᱢ ᱫᱟᱲᱮᱭᱟᱜ ᱠᱟᱱᱟ᱾ ᱪᱮᱫ ᱵᱚᱠᱚᱞ ᱞᱟᱹᱜᱤᱫ? ᱵᱚᱠᱚᱞ ᱫᱚ ᱪᱮᱫᱴᱟ? ᱤᱧ ᱫᱚ ᱦᱚᱯᱚᱱ ᱜᱮ ᱛᱟᱦᱮᱸ ᱠᱟᱱᱟ᱾ ᱟᱫᱚ ᱤᱭᱟᱹ ᱱᱟ, ᱟᱫᱚ ᱦᱚᱯᱚᱱ ᱫᱚ ᱵᱟᱠᱷᱮᱬ ᱫᱟᱭ ᱥᱮ, ᱟᱫᱚ ᱵᱟᱠᱟᱲ ᱵᱚᱠᱚᱲ ᱫᱟᱭ, ᱟᱫᱚ ᱞᱟᱹᱭᱫᱟ, ᱤᱭᱟᱹ, ᱟᱫᱚ ᱦᱚᱯᱚᱱ ᱱᱚᱝᱠᱟ ᱡᱚᱦᱟᱨ ᱠᱟᱫᱟ ᱥᱮ, ᱟᱫᱚ ᱠᱚᱭᱚᱜ ᱟᱭ ᱠᱟᱱᱟ, ᱵᱮᱨᱮᱫ ᱠᱟᱱᱟᱭ ᱥᱮ ᱵᱟᱝ, ᱟᱨᱦᱚᱸᱭ ᱡᱚᱦᱟᱨ ᱫᱟ᱾ ᱟᱫᱚ ᱞᱟᱹᱭᱫᱟ, "ᱵᱮᱴᱟ, ᱪᱮᱫ ᱵᱮᱱ ᱪᱤᱠᱟᱹᱭᱮᱫᱟ?" ᱟᱫᱚ ᱞᱟᱹᱭᱫᱟ, "ᱦᱟᱯᱮ, ᱦᱚᱯᱚᱱᱮ ᱵᱟᱠᱟᱲ ᱵᱚᱠᱚᱲ ᱫᱟ᱾" ᱵᱟᱠᱟᱲ ᱵᱚᱠᱚᱲ᱾ ᱫᱚᱢᱮᱧ ᱪᱤᱱᱛᱟᱹᱭᱮᱫ ᱛᱟᱦᱮᱱᱟ ᱯᱤᱴᱷᱟᱹ ᱦᱚᱛᱮᱡ ᱛᱮ᱾ ᱡᱟᱦᱟᱸ ᱛᱤᱥᱤᱧ ᱜᱟᱞᱟᱛ ᱟᱠᱟᱫ ᱟᱨ ᱯᱟᱧ ᱫᱚ ᱪᱤᱠᱟᱹᱛᱮ ᱪᱮᱫ ᱯᱤᱴᱷᱟᱹ ᱵᱤᱱ ᱤᱫᱤᱭᱟ? ᱟᱫᱚ ᱤᱧ ᱫᱚ ᱪᱟᱠᱲᱟ ᱪᱚᱠᱲᱟ ᱯᱤᱴᱷᱟᱹ ᱡᱩᱛ ᱵᱟᱹᱧ ᱵᱟᱲᱟᱭᱟ᱾ ᱵᱟᱞᱟ ᱥᱟᱠᱲᱟ ᱫᱚ ᱪᱮᱫᱟᱜ ᱯᱤᱴᱷᱟᱹ ᱠᱚ ᱤᱫᱤᱭᱟ? ᱦᱚᱸᱜᱼᱚᱭ ᱡᱮᱢᱚᱱ ᱥᱟᱠᱨᱟᱛ ᱨᱮ, ᱟᱫᱚ ᱡᱩᱫᱤ ᱵᱟᱵᱮᱱ ᱦᱤᱡᱩᱜ ᱠᱚᱣᱟ, ᱟᱫᱚ ᱵᱟᱹᱧ ᱤᱫᱤ ᱠᱮᱭᱟ ᱱᱤᱛᱚᱜ ᱛᱮᱦᱮᱧ᱾ ᱚᱱᱠᱟ ᱠᱚ ᱤᱫᱤᱭᱟᱠᱚ ᱥᱮ ᱪᱮᱫ? ᱚ, ᱦᱮᱞᱳ᱾ ᱟᱫᱚ ᱟᱹᱣᱨᱤᱢ ᱵᱟᱞᱟᱭᱟ ᱟᱢ ᱫᱚ᱾ ᱟᱢᱵᱟᱵᱚᱛᱤ ᱨᱮᱠᱚ ᱤᱫᱤᱭᱟᱠᱚᱣᱟ ᱠᱟᱱᱴᱷᱟᱲ, ᱠᱷᱟᱹᱡᱟᱹᱲᱤ᱾ ᱟᱫᱚ ᱵᱟᱭ ᱟᱹᱜᱩ ᱵᱟᱲᱟᱭᱮᱫᱟ, ᱵᱟᱠᱷᱟᱱ ᱢᱟ ᱢᱤᱫ ᱟᱨ ᱵᱟᱹᱵᱩᱭ ᱞᱟᱹᱭᱫᱟ, ᱢᱮᱱᱫᱟ, "ᱤᱧ ᱫᱚ ᱫᱚᱢᱮ ᱡᱚᱢ ᱥᱟᱱᱟᱧ ᱠᱟᱱᱟ ᱥᱮ, ᱮᱠᱫᱚᱢ ᱱᱟ ᱠᱷᱩᱞᱟᱹᱣ ᱧᱮᱞ ᱛᱮᱜᱮ᱾" ᱢᱤᱫᱴᱤᱡ ᱡᱚᱢ ᱠᱟᱛᱮ ᱛᱚ᱾ ᱦᱮᱸ, ᱚᱱᱟ ᱫᱩᱞ ᱯᱤᱴᱷᱟᱹ ᱫᱚ ᱫᱚᱢᱮ ᱢᱚᱪᱟ ᱛᱚᱞᱚᱜᱼᱟ ᱠᱚ, ᱥᱚᱛᱛᱤ ᱥᱚᱛᱛᱤ᱾ ᱵᱟᱹᱵᱩ ᱠᱚ ᱢᱮᱛᱟ, ᱟᱫᱚ ᱟᱢ ᱦᱚᱯᱚᱱ ᱥᱟᱞᱟᱜ ᱟᱹᱰᱤ ᱵᱟᱠᱟᱲ ᱵᱚᱠᱚᱲ ᱢᱮ᱾ ᱤᱧ ᱫᱚ ᱵᱟᱠᱟᱲ ᱵᱚᱠᱚᱲ ᱨᱮᱭᱟᱜ ᱫᱩ, ᱵᱟᱹᱱᱩᱜ ᱛᱤᱧᱟ᱾ ᱦᱚᱯᱚᱱ ᱴᱟᱜ ᱜᱚᱡ ᱞᱮᱱᱠᱷᱟᱱ ᱟᱢ ᱜᱮ ᱵᱟᱠᱟᱲ ᱵᱚᱠᱚᱲ ᱞᱟᱜᱟᱜᱼᱟ᱾ ᱤᱧ ᱪᱮᱫᱟᱜ ᱤᱧ ᱫᱚ? ᱫᱩ᱾ ᱥᱚᱧᱡᱚᱭ ᱵᱟᱠᱟᱲ ᱵᱚᱠᱚᱲ ᱞᱟᱜᱟᱜᱼᱟ᱾ ᱥᱚᱧᱡᱚᱭ ᱵᱟᱠᱟᱲ ᱵᱚᱠᱚᱲ ᱞᱟᱜᱟᱜᱼᱟ᱾ ᱫᱩ᱾ ᱵᱟᱨᱭᱟ, ᱵᱟᱨᱭᱟ, ᱵᱟᱨᱭᱟ᱾ ᱢᱚᱬᱮ ᱜᱚᱴᱮᱡ? ᱛᱷᱚᱲᱟ ᱛᱚ ᱴᱮᱥᱴ ᱦᱩᱭ ᱞᱮᱱ ᱜᱮ᱾ ᱱᱚᱣᱟ ᱫᱚ ᱢᱟᱨᱟᱜ ᱤᱞ ᱛᱟᱠᱚ᱾ ᱵᱟᱝ ᱪᱤᱠᱟᱹᱜᱼᱟ᱾ ᱪᱮᱫ ᱦᱩᱭᱩᱜ ᱠᱟᱱᱟ? ᱚᱱᱠᱟ ᱜᱮ ᱢᱟ ᱯᱤᱴᱷᱟᱹ ᱠᱟᱫᱟ᱾ ᱪᱮᱫ ᱚᱱᱠᱟᱢ ᱯᱤᱴᱷᱟᱹ ᱠᱟᱫᱟ? ᱤᱧ ᱜᱚᱜᱚ ᱫᱚ ᱟᱹᱰᱤ ᱪᱮᱦᱨᱟ ᱯᱤᱴᱷᱟᱹ ᱠᱟᱫᱟ᱾ ᱟᱨ ᱤᱥᱤᱱᱚᱜ ᱠᱟᱱ ᱛᱤᱧ᱾ ᱟᱵᱚᱣᱟᱜ ᱫᱚ ᱨᱚ ᱞᱮᱴᱟᱭ᱾ ᱚᱱᱟ ᱛᱷᱟᱨ ᱛᱷᱟᱨᱟᱜ ᱠᱟᱱ ᱜᱮᱭᱟ ᱛᱤ᱾ ᱚᱱᱟ ᱛᱷᱟᱨ ᱛᱷᱟᱨᱟᱜ ᱠᱟᱱᱟ᱾ ᱜᱤᱛᱤᱡ ᱠᱟᱱ ᱛᱟᱦᱮᱸ᱾ ᱟᱨ ᱱᱚᱰᱮ ᱦᱩᱭᱩᱜ ᱠᱟᱱᱟ, ᱳᱭ ᱰᱚᱜᱚᱨ ᱫᱤᱫᱟᱭ ᱟᱦᱟᱣ ᱠᱟᱱᱟ᱾ ᱟᱞᱚᱢ ᱪᱤᱪᱟᱜ, ᱚᱱᱟ ᱠᱚᱫᱚ ᱵᱟᱠᱚ ᱞᱟᱹᱭᱟ᱾ ᱵᱟᱠᱚ ᱞᱟᱹᱭᱟ? ᱪᱮᱫᱟᱜ ᱵᱟᱠᱚ ᱞᱟᱹᱭᱟ? ᱨᱩᱣᱟᱹᱜ ᱠᱟᱱᱟᱭ᱾ ᱞᱟᱹᱭ ᱠᱟᱛᱮ ᱨᱩᱣᱟᱹᱜ ᱠᱟᱱᱟᱭ᱾ ᱳᱭ ᱵᱟᱹᱵᱩ ᱦᱚᱸ ᱱᱚᱰᱮ ᱨᱩᱣᱟᱹᱜ ᱠᱟᱱᱟᱭ᱾ ᱨᱩᱣᱟᱹᱜ ᱠᱟᱱᱟᱭ, ᱨᱩᱣᱟᱹᱜ ᱠᱟᱱᱟᱭ᱾ ᱜᱤᱛᱤᱡ ᱢᱮ, ᱜᱤᱛᱤᱡ ᱢᱮ᱾ ᱟᱢ ᱜᱮᱛᱚᱢ ᱞᱟᱹᱭ ᱠᱮᱫᱟ ᱦᱩᱭᱩᱜ ᱛᱟᱭᱟ, ᱦᱩᱭᱩᱜ ᱛᱟᱭᱟ᱾ ᱞᱟᱹᱭ ᱠᱮᱫᱟ ᱵᱟᱝ ᱦᱩᱭᱩᱜ ᱛᱟᱭᱟ᱾ ᱵᱟᱝ, ᱡᱮᱞᱮᱧ ᱜᱮᱭᱟᱭ ᱛᱚ᱾ ᱴᱷᱤᱠ ᱜᱮᱭᱟ, ᱱᱚᱣᱟ ᱪᱟᱞᱟᱜᱼᱟ᱾ ᱪᱟᱨᱡᱽ ᱨᱮ ᱵᱟᱹᱭᱥᱟᱹᱣ ᱛᱟᱞᱮ ᱢᱟ, ᱥᱟᱹᱛ ᱞᱮᱱ ᱜᱮ᱾ ᱢᱟᱨᱟᱝ ᱵᱟᱹᱦᱩᱭ ᱟᱨᱟᱜ ᱨᱚᱡ ᱡᱚᱭᱮᱱ ᱪᱮᱢ ᱥᱮ? ᱠᱟᱞᱚᱢ ᱪᱮᱫᱟᱜ ᱱᱮᱛᱟᱨ ᱡᱟᱦᱟᱸ ᱵᱟᱹᱦᱩ ᱫᱤᱭᱮ ᱪᱮᱫ ᱦᱟᱸᱜ? ᱫᱮ, ᱟᱨ ᱟᱹᱜᱩ ᱦᱟᱸᱰᱮ ᱡᱮ ᱛᱟᱢᱟ ᱞᱟᱦᱟ ᱠᱩᱲᱤ ᱫᱚ ᱵᱟᱝ ᱪᱟᱞᱟᱜ, ᱠᱚᱲᱟ ᱜᱤᱫᱟᱹᱨ ᱠᱟᱱ ᱛᱟᱢᱟ ᱠᱤᱱ᱾ ᱱᱚᱣᱟ ᱵᱷᱟᱸᱡᱽ᱾ ᱵᱟᱝ, ᱟᱫᱚ ᱯᱮᱱ ᱤᱭᱟᱹ ᱧᱮᱞᱚᱜ ᱠᱟᱱ ᱛᱟᱭᱟ᱾ ᱚᱱᱟ ᱫᱚᱠᱚ ᱮᱥᱮᱫᱟ᱾ ᱦᱳᱭ ᱛᱚ, ᱮᱥᱮᱫ ᱠᱟᱱᱟ᱾ ᱥᱟᱨᱟᱫᱤᱱ ᱮᱢ ᱞᱚᱠᱠᱷᱚᱭᱟ᱾ ᱚᱱᱟ ᱫᱚ ᱵᱟᱢ ᱞᱚᱠᱠᱷᱚᱭ ᱨᱮᱦᱚᱸ ᱮᱥᱮᱫ ᱜᱮ ᱛᱟᱦᱮᱱᱟ᱾ ᱟᱨ ᱱᱚᱣᱟ ᱫᱚ ᱡᱩᱫᱤ ᱵᱟᱝ, ᱵᱟᱝ, ᱦᱚᱨᱚᱜ ᱤᱫᱤᱭᱟ ᱛᱚ, ᱦᱚᱨᱚᱜ ᱠᱟᱱᱟ᱾ ᱦᱮᱸ, ᱵᱟᱝ, ᱤᱧ ᱫᱚ ᱥᱟᱱᱛᱤ ᱩᱱᱟᱹᱜ ᱵᱟᱹᱧ ᱟᱹᱭᱠᱟᱹᱣ ᱫᱟ᱾ ᱤᱧ ᱟᱨ ᱠᱟᱹᱴᱤᱡ ᱦᱚᱯᱚᱱ ᱴᱟᱜ ᱫᱚ ᱠᱤᱱᱛᱩ ᱟᱹᱰᱤ ᱪᱮᱦᱨᱟ ᱦᱩᱭ ᱠᱟᱱ ᱛᱟᱭᱟ ᱥᱮ? ᱢᱤᱫᱴᱟᱝ ᱦᱚᱲᱤᱧ ᱦᱚᱨᱚᱜ ᱦᱚᱪᱚ ᱠᱟᱫᱮᱭᱟ, ᱟᱫᱚ ᱩᱱᱤ ᱫᱚ ᱟᱢ ᱠᱷᱚᱱᱟᱜ ᱫᱚ ᱜᱮᱲᱟ ᱫᱚᱭ ᱜᱮᱲᱟ ᱜᱮᱭ ᱛᱟᱦᱮᱸ ᱠᱟᱱᱟ, ᱫᱚᱠᱟᱱ ᱡᱟᱦᱟᱸᱭ ᱠᱟᱱᱟ ᱟᱨᱠᱤ᱾ ᱛᱟᱦᱞᱮ ᱟᱫᱚ ᱩᱱᱤᱭᱟᱜ ᱠᱟᱹᱴᱤᱡ ᱤᱭᱟᱹ ᱜᱮ ᱦᱩᱭᱮᱱ ᱛᱟᱭᱟ, ᱢᱟᱱᱮ ᱚᱸᱰᱮ ᱵᱟᱹᱲᱛᱤ ᱛᱟᱦᱮᱸ ᱠᱟᱱ ᱛᱟᱭᱟ᱾ ᱟᱫᱚᱧ ᱞᱟᱹᱭᱫᱟ, ᱦᱩᱭᱩᱜ ᱛᱟᱭ ᱜᱮ᱾ ᱦᱮᱸ, ᱢᱮᱛᱟᱭ ᱠᱟᱹᱱᱟᱹᱧ ᱡᱮ, ᱤᱭᱟᱹ, ᱯᱟᱛᱞᱟ ᱠᱚᱨᱮ ᱵᱚᱴᱷᱮ ᱟᱨ ᱞᱚᱢᱵᱟ ᱵᱚᱴᱷᱮ᱾ ᱟᱫᱚ ᱢᱤᱛᱟᱹᱧ ᱠᱟᱱᱟ, ᱦᱩᱭ ᱡᱟᱵᱮ, ᱦᱩᱭ ᱡᱟᱵᱮ᱾ ᱩᱱᱤ ᱠᱤ ᱧᱮᱞ ᱟᱠᱟᱫ ᱢᱮᱭᱟᱭ? ᱟᱫᱚ ᱚᱱᱟ ᱡᱟᱢᱟᱧ ᱦᱟᱛᱟᱣ ᱠᱟᱫᱮᱭᱟ, ᱠᱤᱱᱛᱩ ᱱᱚᱣᱟ ᱡᱟᱢᱟ ᱫᱚ ᱠᱷᱟᱴᱚᱜ ᱠᱟᱱ ᱛᱟᱭᱟ ᱟᱨ ᱤᱧ ᱜᱚᱜᱚᱣᱟᱜ ᱯᱤᱴᱷᱟᱹᱭ ᱡᱚᱢ ᱫᱟ᱾ ᱡᱚᱢ ᱫᱟ᱾ ᱟᱹᱰᱤ ᱪᱮᱦᱨᱟ ᱥᱤᱵᱤᱞ ᱠᱟᱱᱟ᱾ ᱪᱮᱫ ᱠᱚ ᱢᱮᱥᱟ ᱢᱮᱱᱟᱜ ᱠᱟᱹᱴᱤᱡ ᱞᱟᱹᱭᱟᱜ ᱢᱮ᱾ ᱱᱟᱨᱠᱮᱞᱤᱧ ᱧᱟᱢ ᱠᱟᱫᱟ ᱢᱤᱫ ᱠᱮᱪᱟᱜ᱾ ᱤᱱᱟᱹᱜᱤᱧ ᱧᱟᱢ ᱛᱤᱭᱳᱜ ᱠᱮᱫᱟ᱾ ᱪᱮᱫ ᱠᱚᱪᱚᱝ ᱥᱩᱡᱤ ᱠᱚ, ᱵᱟᱫᱟᱢ ᱠᱚ, ᱪᱮᱫ ᱠᱚᱪᱚᱝ ᱢᱮᱥᱟ ᱠᱟᱫᱟ ᱤᱧ ᱜᱚᱜᱚ᱾ ᱟᱹᱣᱨᱤᱧ ᱛᱤᱭᱳᱜᱟ᱾ ᱵᱟᱫᱟᱢ ᱦᱟᱹᱨᱤᱡ ᱫᱚ᱾ ᱱᱚᱜᱼᱚᱭ ᱥᱟᱹᱛ ᱥᱟᱯᱲᱟᱣ ᱦᱩᱭᱱᱟ, ᱱᱤᱛᱚᱜ ᱫᱚ ᱯᱩᱲᱠᱩᱞ ᱧᱮᱞ ᱪᱟᱞᱟᱜ ᱞᱟᱹᱜᱤᱫ, ᱢᱮᱞᱟ ᱧᱮᱞ ᱪᱟᱞᱟᱜ ᱞᱟᱹᱜᱤᱫ᱾ ᱛᱚ ᱟᱹᱰᱤ ᱦᱚᱲ ᱥᱮᱫ ᱜᱮ ᱦᱟᱸᱜ ᱵᱟᱯᱮ ᱵᱟᱲᱟᱭᱟ ᱯᱩᱲᱠᱩᱞ ᱫᱚ ᱟᱥᱚᱞᱮ ᱴᱩᱥᱩ ᱮᱱᱮᱡ ᱧᱮᱞ ᱪᱟᱞᱟᱣ᱾ ᱛᱚ ᱴᱷᱤᱠ ᱜᱮᱭᱟ, ᱪᱚᱞᱚ, ᱪᱮᱫ ᱛᱮᱞᱮ ᱪᱟᱞᱟᱜ ᱠᱟᱱᱟ ᱚᱱᱟ ᱠᱚ ᱧᱮᱞ ᱯᱮ, ᱠᱟᱨᱚᱱ ᱟᱹᱛᱩ ᱦᱚᱲ ᱥᱟᱞᱟᱜ ᱡᱚᱛᱚ ᱢᱤᱫ ᱥᱟᱶ ᱛᱮᱞᱮ ᱪᱟᱞᱟᱜ ᱠᱟᱱᱟᱞᱮ᱾ ᱛᱚ ᱜᱷᱚᱴᱚᱱᱟᱴᱟ ᱟᱹᱰᱤ ᱯᱷᱟᱱᱤ᱾ ᱢᱟᱣᱟᱜ ᱥᱟᱭᱟᱨᱚᱜ ᱵᱮᱪᱟᱨᱟ ᱮᱠᱫᱚᱢ, ᱱᱩᱭ ᱫᱚ ᱵᱟᱭ ᱪᱟᱞᱟᱜ ᱞᱟᱹᱜᱤᱫ ᱱᱩᱭ ᱫᱚ᱾ ᱮᱠᱫᱚᱢ ᱤᱧ ᱟᱹᱜᱩ ᱛᱚᱨᱟ ᱟᱢᱟ᱾ ᱴᱷᱤᱠ ᱜᱮᱭᱟ, ᱴᱷᱤᱠ ᱜᱮᱭᱟ᱾ আমি কোনখানে চাপবো? ফোন মারালে প্লাস করে এদিকে রাখি দেনা, তাহলে মাইনাস করে। ᱪᱮᱫ ᱵᱚ ᱦᱚᱯᱚᱱ? ᱥᱟᱵ ᱠᱟᱫᱟᱢ? ᱱᱚᱰᱮ ᱜᱮ ᱢᱮᱱᱟᱜᱼᱟ᱾ ᱚᱠᱟᱨᱮ? ᱚᱲᱟᱜ ᱨᱮᱜᱮ᱾ ᱛᱟᱦᱮᱸ ᱦᱚᱪᱚ, ᱚᱱᱟ ᱫᱚ ᱟᱫᱚᱢ ᱪᱤᱠᱟᱹᱭᱟ? ᱪᱟᱨᱡᱽ ᱠᱷᱚᱱᱤᱧ ᱞᱟᱜᱟᱣ ᱞᱮᱫᱟ᱾ ᱵᱚᱱᱫᱚᱭ ᱫᱤᱧ᱾ ᱫᱮᱡ ᱠᱟᱱᱟᱞᱮ, ᱯᱩᱨᱟᱹ ᱢᱤᱫ ᱵᱮᱠᱟ ᱢᱮᱨᱚᱢ ᱞᱮᱠᱟᱞᱮ ᱫᱮᱡ ᱠᱟᱱᱟ, ᱟᱨ ᱞᱮ ᱪᱟᱞᱟᱜ ᱠᱟᱱᱟ᱾ ᱟᱨ ᱩᱱᱤ ᱵᱷᱟᱭ ᱫᱚ ᱯᱩᱨᱟᱹ ᱪᱮᱛᱟᱱ ᱨᱮ ᱫᱮᱡ ᱠᱟᱱᱟᱭ, ᱡᱟᱦᱟᱸᱭ ᱜᱟᱹᱰᱤ ᱨᱮᱱ ᱢᱟᱹᱞᱤᱠ᱾ ᱟᱨ ᱞᱟᱹᱭ ᱫᱟᱠᱚ ᱯᱚᱭᱥᱟ ᱫᱚ ᱵᱟᱝᱢᱟ ᱱᱩᱜᱼᱩ ᱱᱩᱭᱮ ᱮᱢ ᱠᱟᱫᱟ, ᱥᱟᱹᱨᱤ ᱪᱚᱝ ᱱᱟᱥᱮ ᱪᱚᱝ ᱵᱟᱹᱧ ᱵᱟᱲᱟᱭᱟ ᱵᱟᱵᱟ᱾ ᱟᱢ ᱜᱮᱢ ᱮᱢ ᱠᱟᱫᱟ ᱛᱚ? ᱛᱚ ᱪᱚᱞᱚ, ᱪᱟᱞᱟᱣ ᱦᱩᱭ ᱞᱮᱱ ᱜᱮ ᱛᱚ ᱯᱩᱲᱠᱩᱞ ᱴᱟᱺᱰᱤ᱾ ᱟᱫᱚ ᱵᱚᱱᱤ ᱯᱟᱹᱠᱷᱤ ᱞᱮᱠᱟ ᱞᱮ ᱠᱚᱭᱚᱜ ᱠᱟᱱ ᱪᱚᱴ ᱥᱮᱫ᱾ ᱦᱮᱸ, ᱚᱱᱠᱟ ᱜᱮ᱾ ᱠᱷᱟᱴᱚ ᱠᱷᱟᱱ ᱫᱚᱯᱮ, ᱤᱧ ᱞᱮᱠᱟ ᱩᱥᱩᱞ ᱦᱩᱭᱩᱜ ᱯᱮ᱾ ᱚᱠᱚᱭ ᱠᱚ ᱟᱞᱮ ᱞᱮᱠᱟ ᱴᱩᱥᱩ ᱮᱱᱮᱡ ᱧᱮᱞ ᱯᱮ ᱪᱟᱞᱟᱜ ᱠᱟᱱᱟ, ᱠᱟᱹᱴᱤᱡ ᱠᱚᱢᱮᱱᱴ ᱠᱟᱛᱮ ᱞᱟᱹᱭ ᱯᱮ᱾ ᱟᱞᱮ ᱫᱚ ᱱᱚᱜᱼᱚᱭ ᱞᱮ ᱪᱟᱞᱟᱜ ᱠᱟᱱᱟ, ᱜᱚᱴᱟ ᱟᱹᱛᱩ ᱨᱮᱱ ᱦᱚᱲ ᱮᱠᱷᱚᱱᱳ ᱵᱟᱝ ᱠᱚ ᱥᱟᱦᱚᱵ ᱞᱮᱱᱟ ᱟᱹᱰᱤ ᱜᱟᱱ ᱦᱚᱲ, ᱢᱟᱱᱮ ᱛᱟᱦᱮᱸᱭᱮᱱ ᱜᱮᱭᱟ ᱠᱚ᱾ ᱟᱥᱚᱞᱮ ᱜᱟᱹᱰᱤ ᱦᱚᱯᱚᱱ ᱦᱚᱯᱚᱱ ᱜᱮᱭᱟ ᱛᱚ, ᱚᱱᱟ ᱦᱚᱛᱮᱡ ᱛᱮ᱾ ᱛᱚ ᱡᱟᱜᱮ ᱟᱫᱚ ᱟᱞᱮ ᱫᱚᱞᱮ ᱪᱟᱞᱟᱜ ᱠᱟᱱᱟᱞᱮ, ᱨᱟᱹᱥᱠᱟᱹᱭᱟᱞᱮ ᱦᱟᱸᱜ᱾ ᱟᱞᱮ ᱫᱚᱞᱮ ᱪᱟᱞᱟᱜ ᱠᱟᱱᱟ ᱠᱟᱥᱤᱯᱩᱨ, ᱜᱤᱨᱟᱹᱭ ᱠᱟᱴᱟ ᱨᱮᱦᱚᱸ ᱦᱩᱭᱩᱜ ᱜᱮᱭᱟ, ᱠᱤᱱᱛᱩ ᱠᱟᱥᱤᱯᱩᱨ ᱠᱚᱞᱮ ᱪᱟᱞᱟᱜ ᱠᱟᱱᱟ᱾ ᱛᱚ ᱪᱚᱞᱚ ᱪᱟᱞᱟᱣ ᱞᱮᱱ ᱜᱮᱵᱚᱱ᱾ ᱱᱚᱜᱼᱚᱭ ᱱᱤᱛᱚᱜ ᱵᱚᱲᱜᱟᱹᱲᱤᱭᱟᱹ ᱨᱮ ᱢᱮᱱᱟᱜ ᱞᱮᱭᱟ᱾ ᱥᱩᱱᱩᱢ ᱞᱮ ᱫᱩᱞᱟᱜ ᱠᱟᱱᱟ᱾ ᱦᱮᱸ, ᱥᱩᱱᱩᱢ ᱞᱮ ᱫᱩᱞᱟᱜ ᱞᱟᱹᱜᱤᱫ ᱞᱮ᱾ ᱪᱮᱫ ᱠᱚ ᱞᱟᱹᱭᱟ, ᱢᱮᱨᱚᱢ ᱜᱩᱫᱩᱲᱤ ᱠᱷᱚᱱᱟᱜ ᱢᱮᱨᱚᱢ ᱠᱚ ᱟᱬᱜᱚᱱ ᱠᱟᱱ ᱞᱮᱠᱟ ᱞᱮ ᱟᱬᱜᱚᱱ ᱠᱟᱱᱟ ᱡᱚᱛᱚ᱾ ᱳ ᱢᱟ, ᱱᱟᱢᱚ ᱜᱳ ᱛᱟᱲᱟᱛᱟᱲᱤ᱾ ᱟᱨ ᱯᱷᱟᱭᱱᱟᱞᱤ ᱟᱞᱮ ᱥᱮᱴᱮᱨ ᱠᱟᱫᱟᱞᱮ ᱠᱟᱥᱤᱯᱩᱨ᱾ ᱮᱭ ᱥᱚᱨ ᱨᱮ᱾ ᱥᱮᱴᱮᱨ ᱠᱟᱫᱟᱞᱮ ᱯᱷᱩᱴᱵᱚᱞ ᱴᱟᱺᱰᱤ᱾ ᱟᱨ ᱦᱟᱱᱛᱮ ᱱᱚᱰᱮ ᱜᱟᱹᱰᱤ ᱫᱚ ᱱᱚᱰᱮ ᱠᱚ ᱫᱚᱦᱚ ᱦᱚᱪᱚ, ᱢᱟᱱᱮ ᱦᱟᱱᱛᱮ ᱵᱟᱠᱚ ᱤᱫᱤ ᱦᱚᱪᱚᱜ ᱠᱟᱱᱟ ᱠᱚ, ᱱᱚᱰᱮ ᱜᱮᱨᱮᱡᱽ ᱠᱚ ᱡᱩᱛ ᱠᱟᱫᱟ, ᱛᱚ ᱱᱚᱰᱮ ᱜᱮ ᱫᱚᱦᱚᱭ ᱦᱩᱭᱩᱜ ᱠᱟᱱᱟ᱾ ᱯᱟᱠᱠᱟ 3.5, 3.5 ᱤᱧ ᱞᱟᱹᱭᱫᱟ, ᱯᱟᱠᱠᱟ 3 ᱵᱚᱪᱷᱚᱨ ᱯᱚᱨ ᱟᱹᱰᱤᱧ ᱦᱤᱡᱩᱜ ᱠᱟᱱᱟ ᱦᱟᱸᱜ ᱯᱷᱩᱴᱵᱚᱞ ᱧᱮᱞ᱾ ᱥᱟᱹᱨᱤ ᱠᱟᱛᱷᱟ ᱞᱟᱹᱭ ᱫᱚ ᱫᱚᱢᱮ ᱢᱚᱡᱟ ᱦᱩᱭᱩᱜ ᱜᱮᱭᱟ, ᱢᱟᱱᱮ ᱮᱛᱚ ᱱᱚᱰᱮ ᱡᱟᱦᱟᱸᱭ ᱠᱷᱟᱲᱭᱟ ᱠᱚ ᱢᱮᱱᱟᱜ ᱠᱚᱣᱟ, ᱫᱮᱱ ᱟᱫᱟᱨᱥ ᱡᱟᱦᱟᱸᱭ ᱠᱚ ᱱᱚᱰᱮ ᱮᱱᱮᱡ ᱠᱚ ᱦᱤᱡᱩᱜᱼᱟ, ᱮᱛᱚ ᱠᱚ ᱫᱚᱱᱟ ᱥᱮ, ᱮᱛᱚ ᱠᱚ ᱫᱚᱱᱟ ᱥᱮ, ᱯᱨᱚᱪᱩᱨ ᱠᱚ ᱫᱚᱱᱟ ᱠᱚ᱾ ᱛᱚ ᱫᱚᱢᱮ ᱢᱚᱡᱟ ᱦᱩᱭᱩᱜ ᱜᱮᱭᱟ ᱥᱮᱨᱮᱧ ᱠᱚᱦᱚᱸ᱾ ᱟᱨ ᱚᱠᱟ ᱡᱚᱠᱷᱚᱱ ᱫᱚᱠᱚ ᱪᱤᱠᱟᱹᱭ ᱜᱮᱭᱟ, ᱢᱟᱭᱤᱠ ᱛᱮᱠᱚ ᱥᱮᱨᱮᱧ ᱦᱚᱪᱚ ᱠᱚᱜᱮᱭᱟ ᱠᱚ᱾ ᱛᱚ ᱠᱤᱪᱷᱩ ᱠᱤᱪᱷᱩ ᱦᱚᱲ ᱮᱛᱚ ᱠᱚ ᱥᱮᱨᱮᱧᱟᱠᱚ, ᱢᱟᱱᱮ ᱮᱛᱚ ᱥᱮᱨᱮᱧ ᱵᱚᱞᱛᱮ ᱪᱮᱫ ᱞᱮᱠᱟ, ᱢᱟᱱᱮ ᱵᱚᱛᱚᱨᱚᱜ ᱟᱠᱚ ᱛᱚ, ᱛᱚ ᱮᱛᱚ ᱜᱟᱱᱮᱨ ᱜᱚᱞᱟ ᱟᱸᱡᱚᱢᱚᱜ ᱛᱟᱠᱚᱣᱟ, ᱥᱟᱹᱨᱤ ᱯᱷᱟᱱᱤ ᱜᱮ᱾ ᱛᱚ ᱚᱱᱟ ᱠᱚ ᱯᱨᱚᱪᱩᱨ ᱮᱱᱡᱚᱭ ᱦᱩᱭᱩᱜ ᱜᱮᱭᱟ᱾ ᱟᱨ ᱱᱚᱰᱮ ᱦᱮᱡ ᱠᱟᱛᱮ ᱟᱹᱠ ᱰᱟᱝ ᱦᱟᱛᱟᱣ ᱟᱹᱰᱤ, ᱪᱮᱫ ᱤᱧ ᱞᱟᱹᱭᱟ, ᱢᱟᱱᱮ ᱯᱷᱮᱢᱟᱥ ᱜᱮᱭᱟ᱾ ᱛᱚ ᱪᱚᱞᱚ, ᱟᱨ ᱱᱚᱛᱮ ᱧᱮᱞ ᱯᱮ, ᱦᱚᱲ ᱠᱚᱭᱚᱜ ᱠᱚᱯᱮ, ᱢᱟᱱᱮ ᱞᱟᱦᱟ ᱛᱮᱫᱚ ᱯᱩᱨᱟᱹ ᱮᱠᱫᱚᱢ ᱦᱟᱱᱮ ᱜᱟᱰᱟ ᱡᱟᱯᱟᱜ ᱨᱮ ᱦᱩᱭᱩᱜ ᱠᱟᱱ ᱛᱟᱦᱮᱸ ᱫᱚ ᱢᱮᱞᱟ, ᱛᱚ ᱱᱤᱭᱟᱹ ᱵᱟᱨ ᱫᱚ ᱟᱨᱚ ᱱᱚᱛᱮ ᱠᱚ ᱨᱟᱠᱟᱵ ᱟᱹᱜᱩ ᱠᱟᱫᱟ ᱠᱚ᱾ ᱩᱱᱤ ᱫᱚ ᱦᱩᱭᱩᱜ ᱠᱟᱱᱟᱭ ᱴᱩᱥᱩ ᱵᱚᱸᱜᱟ᱾ ᱩᱱᱠᱩ ᱛᱚᱨᱟ ᱦᱟᱸᱰᱮ ᱢᱟ ᱫᱚ ᱚᱠᱟᱭ ᱠᱟᱱᱟ? ᱳ ᱢᱟ! ᱳ ᱢᱟ! ᱯᱚᱭᱥᱟ ᱫᱮᱱ ᱠᱟᱹᱴᱤᱡ᱾ 20 ᱴᱟᱠᱟ ᱜᱟᱱ᱾ ᱮ ᱢᱟᱥᱮ, ᱡᱟᱦᱟᱸ ᱛᱤᱱᱟᱹᱜ ᱤᱧ ᱞᱟᱹᱭ ᱠᱮᱫᱟ, ᱚᱱᱟ ᱜᱮ᱾ ᱤᱧ ᱞᱟᱹᱭ ᱫᱟ 50 ᱴᱟᱠᱟ ᱜᱟᱱ ᱡᱟᱹᱱᱤᱡ ᱩᱰᱩᱠᱟᱹᱧᱟ ᱦᱟᱸᱜ᱾ ᱪᱚ, ᱩᱱᱠᱩ ᱧᱮᱞ ᱠᱚᱯᱮ ᱱᱩᱠᱩ᱾ 10 ᱴᱟᱠᱟ, 50, 50᱾ ᱦᱮᱸ, ᱦᱮᱞᱳ᱾ ᱱᱚᱰᱮ ᱫᱚ ᱦᱟᱸᱜ ᱯᱨᱤᱯᱟᱨᱮᱥᱚᱱ ᱪᱟᱞᱟᱜ ᱠᱟᱱᱟ᱾ ᱱᱩᱠᱩ ᱫᱚ ᱱᱤᱛᱚᱜ ᱠᱚ ᱦᱮᱡ ᱥᱮᱴᱮᱨ ᱟᱠᱟᱱᱟ ᱠᱚ᱾ ᱱᱩᱠᱩ ᱫᱚᱠᱚ ᱦᱩᱭᱩᱜ ᱠᱟᱱᱟ ᱥᱨᱤᱨᱟᱢᱯᱩᱨ, ᱡᱟᱦᱟᱸ ᱫᱚ ᱯᱚᱴᱚᱢᱫᱟ ᱚᱱᱛᱮᱱᱟᱜ ᱠᱟᱱᱟ᱾ ᱛᱚ ᱯᱚᱴᱚᱢᱫᱟ ᱱᱚᱰᱮ ᱠᱷᱚᱱ ᱛᱤᱱᱟᱹᱜ ᱥᱟᱺᱜᱤᱧ ᱵᱟᱹᱧ ᱵᱟᱲᱟᱭᱟ᱾ ᱛᱚ ᱩᱱᱠᱩ ᱮᱠᱫᱚᱢ ᱨᱮᱰᱤ, ᱧᱮᱞ ᱫᱟᱲᱮᱭᱟᱠᱚ আমরা এদিকে যাবো তাহলে। আমার মা ওখানে আছে, চলো, ওদিকে যাবো। ওখানে কেন যাবো? মানে, ও আগে, আমরা এদিকে থাকবি তাহলে? হ্যাঁ? আমরা তো এদিকে থাকতে দেবে না। ᱟᱨᱮ ᱫᱮᱠᱷᱤ ᱱᱟ ᱠᱤ ᱦᱚᱭ᱾ ᱛᱚ ᱚᱸᱰᱮᱱᱟᱜ ᱮᱱᱮᱡ ᱫᱚ ᱯᱨᱟᱭ ᱧᱮᱞ ᱦᱩᱭᱱᱟ᱾ ᱟᱨ ᱱᱤᱛᱚᱜ ᱫᱚ ᱱᱚᱰᱮ ᱡᱟᱦᱟᱸᱨᱮ ᱥᱚᱝᱠᱚᱨ ᱜᱚᱝᱠᱮ ᱠᱚ ᱟᱹᱜᱩᱭᱮ ᱠᱟᱱᱟ ᱠᱚ, ᱛᱚ ᱚᱸᱰᱮ ᱞᱮ ᱪᱟᱞᱟᱜ ᱞᱟᱹᱜᱤᱫ ᱞᱮ᱾ ᱛᱚ ᱪᱚᱞᱚ, ᱧᱮᱞ ᱱᱚᱰᱮ ᱱᱚᱣᱟ ᱥᱟᱢᱟᱝ ᱨᱮ ᱦᱚᱲ ᱧᱮᱞ ᱠᱚ ᱚᱠᱟ ᱥᱮᱫ ᱛᱮᱞᱮ ᱵᱚᱞᱚᱱᱟ ᱵᱟᱞᱮ ᱵᱩᱡᱽ ᱫᱟᱲᱮᱭᱟᱜ ᱠᱟᱱᱟ᱾ ᱟᱲᱮ ᱟᱲᱮ ᱛᱮ ᱮᱢᱚᱱ ᱠᱚ ᱛᱤᱸᱜᱩ ᱟᱠᱟᱱᱟ ᱠᱚ, ᱦᱟᱱᱟ ᱫᱷᱟᱨᱮ ᱛᱮᱫᱚ ᱪᱟᱞᱟᱜ ᱨᱮᱱᱟᱜ ᱦᱚᱸ ᱴᱷᱟᱹᱭ ᱦᱚᱸ ᱵᱟᱹᱱᱩᱜᱼᱟ᱾ ᱛᱚ ᱫᱮᱠᱷᱤ ᱪᱮᱫ ᱪᱤᱠᱟᱹᱜ ᱠᱟᱱᱟ, ᱚᱠᱟ ᱥᱮᱫ ᱞᱮ ᱪᱟᱞᱟᱜ ᱠᱟᱱᱟ ᱞᱮ᱾ ᱱᱚᱰᱮ থাকতে দেবে রে বাবা, দেখ না, এদিকে আর নেই কি? থাকতে দেবে, এটা দিয়ে দেখি না তো, ইয়ে। এটুকু ফাঁকা আছে। যদি পেরোনো যায় তো পেরিয়ে যাবো সে ধারে, কি আছে? ᱱᱚᱰᱮᱱᱟᱜ ᱵᱷᱤᱲ ᱧᱮᱞ ᱯᱮ, ᱡᱟᱥᱴ ᱣᱟᱣ᱾ ᱤᱧᱟᱹᱜ ᱫᱚ ᱱᱚᱰᱮ ᱫᱚ ᱯᱷᱟᱨᱥᱴ ᱴᱟᱭᱤᱢ ᱠᱟᱱ ᱛᱤᱧᱟᱹ ᱱᱚᱝᱠᱟ ᱯᱨᱳᱜᱨᱟᱢ ᱧᱮᱞ ᱫᱚ᱾ ᱫᱮᱠᱷᱟ ᱡᱟᱠ, ᱠᱟᱹᱴᱤᱡ ᱤᱱᱡᱚᱭ ᱦᱩᱭ ᱞᱮᱱ ᱜᱮ᱾ ᱟᱹᱰᱤ ᱥᱟᱺᱜᱤᱧ ᱨᱮᱞᱮ ᱛᱤᱸᱜᱩ ᱟᱠᱟᱱᱟ, ᱪᱟᱞᱟᱣ ᱨᱮᱱᱟᱜ ᱚᱱᱠᱟ ᱫᱟᱣ ᱵᱟᱹᱱᱩᱜᱼᱟ, ᱯᱨᱚᱪᱩᱨ ᱵᱷᱤᱲ ᱜᱮᱭᱟ᱾ ᱛᱚ ᱮᱱᱛᱮ ᱨᱮᱦᱚᱸ ᱫᱮᱠᱷᱤ, ᱧᱮᱞᱟᱞᱤᱧ ᱠᱩᱴᱞᱩ ᱛᱟᱹᱞᱤᱧ ᱥᱟᱢᱟᱝ ᱥᱮᱫ ᱪᱟᱞᱟᱜ ᱨᱮᱱᱟᱜ᱾ ᱵᱷᱟᱭ ᱛᱤᱠᱤᱱ ᱫᱚ ᱦᱟᱱᱛᱮ ᱪᱟᱞᱟᱜ ᱦᱩᱭᱩᱜᱼᱟ, ᱟᱹᱞᱤᱧ ᱫᱚ ᱵᱟᱹᱞᱤᱧ ᱪᱟᱞᱟᱜᱼᱟ᱾ ᱪᱚᱞᱚ᱾ ᱠᱮᱠ ᱠᱚ ᱮᱢ ᱠᱟᱜ ᱞᱮᱭᱟ ᱠᱚ, ᱱᱚᱣᱟ ᱜᱮ ᱡᱚᱢ ᱦᱩᱭᱩᱜᱼᱟ ᱱᱤᱛᱚᱜ ᱫᱚ, ᱠᱟᱨᱚᱱ ᱟᱨ ᱠᱤᱪᱷᱩ ᱠᱚᱨᱟᱨ ᱵᱟᱹᱱᱩᱜᱼᱟ᱾ ᱥᱤᱵᱤᱞ ᱠᱟᱱᱟ᱾ এরকম ভালোবাসা দিতে থাকো, আমরা তোমাদের ভালো ভালো গান উপহার দেওয়ার চেষ্টা করি। যাই হোক, আর বেশি কিছু বলবো নাই, শান্তি শৃঙ্খলাভাবে অনুষ্ঠানটা দেখো, আর কোনো যেমন ঝুট ঝামেলা না হয়, মেলাটা যেমন ভালোভাবে যেমন শুরু হয়েছে সেরকমভাবে যেমন শেষ হয়, বাস এটাই বলি। ᱪᱚᱞᱚ, ᱯᱷᱟᱭᱱᱟᱞᱤ ᱧᱮᱞ ᱦᱩᱭᱱᱟ, ᱡᱚᱛᱚ ᱴᱩᱠᱩ ᱨᱟᱹᱥᱠᱟᱹ ᱨᱮᱱᱟᱜ ᱞᱮ ᱨᱟᱹᱥᱠᱟᱹ ᱠᱮᱫᱟᱞᱮ᱾ ᱱᱤᱛᱚᱜ ᱫᱚ ᱟᱫᱚ ᱚᱲᱟᱜ ᱨᱩᱣᱟᱹᱲ ᱨᱮᱱᱟᱜ ᱯᱟᱞᱟ᱾ ᱟᱨ ᱟᱹᱰᱤᱴᱟ ᱜᱮ ᱵᱟᱡᱟᱣ ᱮᱱᱟ, ᱯᱨᱟᱭ 6ᱴᱟ ᱜᱟᱱ, ᱡᱮᱦᱮᱛᱩ ᱜᱤᱫᱽᱨᱟᱹ ᱠᱚ ᱢᱮᱱᱟᱜ ᱠᱚᱣᱟ, ᱨᱟᱵᱟᱝ ᱠᱟᱱᱟ ᱱᱤᱛᱚᱜ ᱫᱚ᱾ ᱚᱱᱟ ᱠᱚ ᱫᱟᱜ ᱟᱞᱮ ᱞᱮ ᱪᱟᱞᱟᱜ ᱠᱟᱱᱟ ᱱᱤᱛᱚᱜ ᱚᱲᱟᱜ᱾ ᱪᱚᱞᱚ, ᱪᱚᱞᱚ, ᱢᱮᱨᱚᱢ ᱞᱮᱠᱟ ᱞᱮ ᱛᱟᱦᱮᱸ ᱠᱟᱱᱟ, ᱱᱤᱛᱚᱜ ᱞᱮ ᱪᱟᱞᱟᱜ ᱠᱟᱱᱟ ᱚᱲᱟᱜ ᱞᱮ, ᱚᱲᱟᱜ᱾ ᱛᱚ ᱡᱟᱹᱥᱛᱤ ᱫᱚ ᱵᱟᱹᱧ ᱞᱟᱹᱭᱟ, ᱠᱟᱨᱚᱱ ᱯᱨᱚᱪᱩᱨ ᱠᱷᱟᱨᱟᱯ ᱚᱵᱚᱥᱛᱷᱟ, ᱯᱨᱚᱪᱩᱨ ᱠᱷᱟᱹᱯᱟᱹᱨᱤ ᱯᱚᱨᱮ ᱯᱷᱟᱭᱱᱟᱞ ᱟᱞᱮ ᱚᱲᱟᱜ ᱞᱮ ᱪᱟᱞᱟᱣ ᱫᱟᱲᱮᱭᱟᱜ ᱠᱟᱱᱟᱞᱮ᱾ ᱛᱚ ᱪᱚᱞᱚ, ᱧᱟᱯᱟᱢ ᱦᱩᱭᱩᱜ ᱠᱟᱱᱟ ᱚᱲᱟᱜ ᱨᱮ᱾ ᱚᱲᱟᱜ ᱥᱮᱴᱮᱨ ᱦᱩᱭ ᱠᱟᱱᱟ᱾ ᱟᱨᱦᱚᱸ ᱦᱮᱡ ᱪᱷᱚᱴ ᱱᱚᱜᱼᱚᱭ ᱵᱷᱟᱭ, ᱚᱱᱟ ᱪᱮᱫ ᱠᱚ ᱢᱮᱛᱟᱜ ᱠᱚ, ᱢᱮᱨᱚᱢ ᱱᱟᱸᱰᱨᱤ ᱥᱮ ᱪᱮᱫ ᱵᱟᱹᱧ ᱵᱟᱲᱟᱭᱟ, ᱱᱚᱣᱟᱭ ᱮᱢ ᱠᱟᱫᱤᱧᱟ᱾ ᱟᱫᱚ ᱱᱚᱣᱟ ᱜᱮ ᱡᱚᱢᱤᱧ ᱫᱷᱩᱨᱟᱹᱣ ᱠᱟᱱᱟ᱾ ᱟᱫᱚ ᱪᱮᱫ ᱛᱚ ᱯᱷᱨᱮᱥ ᱵᱟᱲᱟᱜ ᱦᱩᱭᱩᱜᱼᱟ ᱟᱨ ᱫᱟᱠᱟ ᱠᱚ ᱡᱚᱢ ᱠᱟᱛᱮ ᱡᱟᱹᱯᱤᱫ ᱦᱩᱭᱩᱜᱼᱟ᱾ ᱯᱤᱴᱷᱟᱹ ᱠᱚ ᱢᱮᱱᱟᱜᱼᱟ, ᱚᱱᱟ ᱠᱚ ᱯᱤᱴᱷᱟᱹ ᱠᱚᱦᱚᱸ ᱛᱚ ᱡᱚᱢᱟᱜ ᱦᱩᱭᱩᱜᱼᱟ ᱠᱟᱹᱴᱤᱡ ᱵᱟᱝ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱚᱠᱟ ᱠᱚ ᱥᱮᱫ ᱯᱩᱞᱠᱩᱞ ᱮᱱᱮᱡ ᱦᱩᱭᱩᱜᱼᱟ ᱟᱨ ᱚᱠᱟ ᱠᱚ ᱥᱮᱫ ᱵᱟᱝ ᱦᱩᱭᱩᱜᱼᱟ, ᱠᱟᱹᱴᱤᱡ ᱠᱚᱢᱮᱱᱴ ᱠᱟᱛᱮ ᱯᱮ ᱞᱟᱹᱭ ᱜᱚᱫ ᱟᱹᱧᱟ, ᱦᱮᱸ ᱥᱮ? ᱟᱨ ᱡᱟᱦᱟᱸᱭ ᱠᱚ ᱡᱩᱫᱤ ᱯᱚᱨᱮᱨ ᱵᱚᱪᱷᱚᱨ ᱡᱩᱫᱤ ᱱᱚᱝᱠᱟ ᱯᱩᱞᱠᱩᱞ ᱮᱱᱮᱡ ᱥᱮ ᱱᱚᱝᱠᱟ ᱢᱮᱞᱟ ᱠᱚ ᱤᱱᱡᱚᱭ ᱥᱟᱱᱟ ᱯᱮᱭᱟ, ᱛᱚ ᱤᱧ ᱥᱟᱞᱟᱜ ᱠᱚᱱᱴᱟᱠᱴ ᱯᱮ, ᱦᱤᱡᱩᱜ ᱯᱮ ᱤᱧ ᱴᱷᱮᱱ᱾ ᱛᱚ ᱪᱚᱞᱚ, ᱴᱟᱴᱟ᱾